ᱡᱚᱦᱟᱨ, ᱤᱧ ᱞᱟᱫᱟᱢ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱫᱚᱨᱵᱟᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱫᱤᱱᱟᱹᱢ ᱦᱤᱞᱳᱜ ᱞᱮᱠᱟᱜᱮ ᱡᱟᱦᱟᱸ ᱡᱚᱛᱚ ᱠᱷᱚᱱ ᱞᱚᱞᱚ ᱢᱤᱫᱴᱟᱝ ᱠᱷᱚᱵᱚᱨ ᱛᱟᱦᱮᱱᱟ, ᱚᱱᱟ ᱠᱚ ᱟᱛᱮᱫ ᱜᱮ ᱟᱯᱮ ᱥᱟᱞᱟᱜ ᱜᱟᱯᱟᱞᱢᱟᱨᱟᱣ ᱞᱟᱹᱜᱤᱫ ᱥᱚᱦᱚᱨ ᱥᱮᱴᱮᱨᱚᱜ ᱦᱩᱭᱩᱜᱼᱟ᱾ ᱛᱚ ᱛᱤᱦᱤᱧᱟᱜ ᱚᱱᱠᱟᱱᱟᱜ ᱢᱤᱫᱴᱟᱝ ᱞᱚᱞᱚ ᱠᱷᱚᱵᱚᱨ ᱦᱩᱭᱩᱜ ᱠᱟᱱᱟ ᱯᱮᱴᱨᱳᱞ, ᱰᱤᱡᱮᱞ ᱟᱨ ᱜᱮᱥ ᱨᱮᱱᱟᱜ ᱜᱚᱱᱚᱝ᱾ ᱟᱵᱚ ᱵᱚᱱ ᱧᱮᱞ ᱟᱠᱟᱫᱟ ᱛᱤᱱᱟᱹᱜ ᱫᱤᱱ ᱦᱟᱹᱵᱤᱡ ᱱᱚᱣᱟ ᱯᱮᱴᱨᱳᱞ, ᱰᱤᱡᱮᱞ ᱟᱨ ᱜᱮᱥ ᱡᱟᱣᱜᱮ ᱱᱚᱣᱟ ᱨᱮᱱᱟᱜ ᱜᱚᱱᱚᱝ ᱵᱟᱹᱲᱛᱤ ᱪᱟᱞᱟᱜ ᱠᱟᱱᱟ ᱫᱤᱱ ᱫᱤᱱ ᱛᱮ᱾ ᱢᱤᱫ ᱥᱚᱢᱚᱭ ᱠᱮᱱᱫᱨᱚ ᱥᱚᱨᱠᱟᱨ ᱩᱡᱡᱚᱞᱟ ᱡᱳᱡᱚᱱᱟ ᱠᱷᱚᱱ ᱯᱷᱨᱤ ᱛᱮ ᱜᱮᱥ ᱮ ᱮᱢ ᱞᱮᱱᱟ, ᱟᱨ ᱚᱱᱟ ᱜᱮᱥ ᱨᱮᱱᱟᱜ ᱡᱟᱦᱟᱸ ᱯᱷᱤᱰᱵᱮᱠ ᱢᱤᱫᱴᱟᱝ ᱠᱟᱹᱣᱰᱤ ᱧᱟᱢᱚᱜᱼᱟ, ᱮᱠᱟᱣᱩᱱᱴ ᱨᱮ ᱵᱚᱞᱚᱱᱟ, ᱚᱱᱟ ᱦᱚᱸ ᱴᱷᱤᱠ ᱴᱷᱟᱠ ᱱᱤᱛ ᱚᱱᱟ ᱩᱡᱡᱚᱞᱟ ᱡᱳᱡᱚᱱᱟ ᱨᱮ ᱡᱟᱦᱟᱸᱭ ᱠᱚᱠᱚ ᱮᱯᱞᱟᱭ ᱠᱟᱫᱟ, ᱡᱟᱦᱟᱸᱭ ᱜᱮᱥ ᱠᱚᱠᱚ ᱦᱟᱛᱟᱣ ᱠᱟᱫᱟ, ᱩᱱᱠᱩ ᱦᱚᱸ ᱵᱟᱝ ᱠᱚ ᱧᱟᱢ ᱮᱫᱟ᱾ ᱥᱟᱶᱛᱮ ᱜᱮᱥ ᱨᱮᱱᱟᱜ ᱜᱚᱱᱚᱝ ᱫᱤᱱ ᱫᱤᱱ ᱵᱟᱹᱲᱛᱤ ᱪᱟᱞᱟᱜ ᱠᱟᱱᱟ᱾ ᱢᱮᱱᱫᱚ ᱱᱚᱝᱠᱟ ᱢᱤᱫᱴᱟᱝ ᱦᱟᱞᱚᱛ ᱛᱮᱭᱟᱨ ᱟᱠᱟᱱᱟ ᱱᱚᱣᱟ ᱠᱳᱵᱷᱤᱰ-19 ᱚᱠᱛᱚ ᱨᱮ, ᱡᱟᱦᱟᱸᱭᱟᱜ ᱡᱚᱢᱟᱜ ᱟᱨᱡᱟᱣ ᱨᱮᱱᱟᱜ ᱫᱟᱲᱮ ᱵᱟᱹᱱᱩᱜ ᱛᱟᱭᱟ, ᱟᱨᱡᱟᱣ ᱞᱟᱹᱜᱤᱫ ᱩᱱᱤ ᱱᱤᱛ ᱠᱟᱹᱢᱤ ᱵᱟᱭ ᱧᱟᱢ ᱮᱫᱟ, ᱩᱱᱤ ᱪᱤᱠᱟᱹᱛᱮ ᱩᱱᱟᱹᱜ ᱫᱟᱢ ᱛᱮ ᱜᱮᱥ ᱮ ᱠᱤᱨᱤᱧᱟ ᱟᱨ ᱚᱱᱟ ᱜᱮᱥ ᱛᱮᱭ ᱤᱥᱤᱱ ᱵᱟᱥᱟᱝᱟ? ᱟᱹᱰᱤ ᱦᱟᱦᱟᱲᱟᱜ ᱢᱤᱫᱴᱟᱝ ᱜᱷᱚᱴᱚᱱ᱾ ᱥᱟᱶᱛᱮ ᱯᱮᱴᱨᱳᱞ ᱟᱨ ᱰᱤᱡᱮᱞ ᱨᱮᱱᱟᱜ ᱜᱚᱱᱚᱝ ᱦᱚᱸ ᱟᱹᱰᱤ ᱡᱟᱹᱥᱛᱤ ᱟᱠᱟᱱᱟ᱾ ᱱᱤᱛᱚᱜ ᱚᱠᱛᱚ ᱨᱮ ᱟᱵᱚ ᱡᱩᱫᱤ ᱵᱚᱱ ᱧᱮᱞᱟ, ᱯᱮᱴᱨᱳᱞ ᱟᱨ ᱰᱤᱡᱮᱞ, ᱜᱮᱥ, ᱱᱚᱣᱟ ᱯᱮᱭᱟ ᱨᱮᱱᱟᱜ ᱜᱚᱱᱚᱝ ᱫᱤᱱᱟᱹᱢ ᱫᱤᱱ ᱜᱮ ᱵᱟᱹᱲᱛᱤ ᱤᱫᱤᱜ ᱠᱟᱱᱟ᱾ ᱚᱱᱟᱛᱮ ᱛᱮᱦᱮᱧ ᱠᱳᱞᱠᱟᱛᱟ ᱨᱮ ᱴᱤᱮᱢᱥᱤ ᱯᱟᱨᱴᱤ ᱨᱮᱱ ᱠᱟᱹᱢᱤᱭᱟᱹ ᱠᱚ ᱥᱟᱣᱩᱛᱷ 24 ᱯᱚᱨᱜᱚᱱᱟ ᱨᱮᱱᱟᱜ ᱢᱚᱱᱫᱤᱨ ᱴᱚᱞᱟ ᱵᱟᱡᱟᱨ ᱨᱮ ᱵᱟᱭᱤᱠ ᱛᱮ ᱥᱮ ᱵᱟᱭᱤᱠ ᱨᱮ ᱥᱮᱸᱜᱮᱞ ᱡᱩᱸᱰᱤ ᱠᱟᱛᱮ ᱵᱤᱨᱩᱫᱷ ᱠᱚ ᱥᱚᱫᱚᱨ ᱠᱮᱫᱟ᱾ ᱟᱨ ᱩᱱᱠᱩᱣᱟᱜ ᱞᱟᱹᱭ, ᱜᱚᱱᱚᱝ ᱡᱟᱹᱥᱛᱤ ᱟᱠᱟᱱ ᱛᱮ ᱦᱚᱲ ᱟᱹᱰᱤ ᱠᱚ ᱮᱴᱠᱮᱴᱚᱬᱮᱜ ᱠᱟᱱᱟ ᱟᱨ ᱥᱚᱨᱠᱟᱨ ᱦᱚᱸ ᱱᱚᱣᱟ ᱤᱫᱤ ᱠᱟᱛᱮ ᱵᱟᱭ ᱢᱮᱫ ᱞᱩᱛᱩᱨᱟᱜ ᱠᱟᱱᱟ᱾ ᱟᱨ ᱱᱤᱛ ᱠᱚᱝᱜᱨᱮᱥ ᱯᱟᱨᱴᱤ ᱨᱮᱱ ᱠᱟᱹᱢᱤᱭᱟᱹ ᱠᱚ ᱠᱳᱞᱠᱟᱛᱟ ᱨᱟᱡᱽ ᱵᱷᱚᱵᱚᱱ ᱥᱟᱢᱟᱝ ᱨᱮᱠᱚ ᱵᱤᱨᱩᱫᱷ ᱠᱚ ᱥᱚᱫᱚᱨ ᱟᱠᱟᱫᱟ ᱟᱨ ᱚᱱᱟ ᱠᱷᱟᱹᱛᱤᱨ ᱛᱮ ᱞᱟᱞ ᱵᱟᱡᱟᱨ ᱨᱮᱱ ᱯᱩᱞᱤᱥ ᱩᱱᱠᱩ ᱮᱨᱮᱥᱴ ᱠᱟᱛᱮ ᱛᱷᱟᱱᱟ ᱛᱮᱠᱚ ᱤᱫᱤ ᱟᱠᱟᱫ ᱠᱚᱣᱟ᱾ मोदी सरकार फेल है। इसको आगे करना। ᱟᱵᱚ ᱵᱚᱱ ᱧᱮᱞ ᱧᱟᱢᱮᱫ ᱜᱮᱭᱟ ᱡᱮ ᱡᱟᱦᱟᱸᱭ ᱢᱟᱹᱱᱢᱤ ᱠᱚ ᱯᱮᱴᱨᱳᱞ, ᱰᱤᱡᱮᱞ ᱟᱨ ᱜᱮᱥ ᱵᱤᱨᱩᱫᱷ ᱠᱟᱛᱮ ᱯᱨᱚᱴᱮᱥᱴ ᱠᱚ ᱮᱦᱚᱵ ᱟᱠᱟᱫᱟ ᱟᱨ ᱮᱦᱚᱵ ᱞᱟᱹᱠᱛᱤ ᱦᱚᱸ ᱠᱟᱱᱟ᱾ ᱪᱮᱫᱟᱜ ᱥᱮ ᱛᱤᱦᱤᱧ ᱞᱮᱠᱟᱱ ᱫᱤᱱ ᱨᱮ ᱟᱵᱚ ᱡᱩᱫᱤ ᱵᱚᱱ ᱧᱮᱞᱟ, ᱫᱤᱱᱟᱹᱢ ᱫᱤᱱ ᱡᱤᱭᱚᱱ ᱠᱷᱟᱸᱰᱟᱣ ᱨᱮ ᱡᱚᱛᱚ ᱠᱷᱚᱱ ᱡᱟᱦᱟᱸ ᱞᱟᱹᱠᱛᱤ ᱛᱟᱵᱚᱱᱟ, ᱢᱮᱱᱫᱚ ᱟᱵᱚ ᱡᱚᱢ ᱞᱟᱹᱜᱤᱫ ᱛᱮ ᱱᱟᱦᱟᱜ ᱚᱠᱛᱚ ᱨᱮ ᱢᱤᱫ ᱫᱷᱟᱨᱮ ᱱᱚᱨᱮᱱᱫᱨᱚ ᱢᱳᱫᱤ ᱢᱮᱢᱮᱱ ᱠᱟᱱᱟᱭ ᱰᱤᱡᱤᱴᱟᱞ ᱤᱱᱰᱤᱭᱟᱭ ᱵᱮᱱᱟᱣᱟ, ᱚᱱᱟ ᱞᱮᱠᱟᱨᱮ ᱜᱮᱥ ᱨᱮᱱᱟᱜ ᱵᱮᱣᱦᱟᱨ ᱯᱮ ᱡᱚᱛᱚ ᱦᱚᱲ, ᱜᱮᱥ ᱛᱮ ᱤᱥᱤᱱ ᱵᱟᱥᱟᱝ ᱯᱮ, ᱡᱟᱦᱟᱸ ᱠᱷᱟᱹᱛᱤᱨ ᱛᱮ ᱮᱭᱟᱨ ᱯᱚᱞᱤᱭᱩᱥᱚᱱ, ᱦᱚᱭ ᱵᱟᱝ ᱠᱟᱹᱭᱞᱟᱹᱜᱼᱟ᱾ ᱟᱨ ᱦᱚᱸᱜᱼᱚ ᱚᱱᱠᱟᱱ ᱦᱟᱞᱚᱛ ᱨᱮ ᱜᱮᱥ ᱨᱮᱱᱟᱜ ᱜᱚᱱᱚᱝ ᱴᱟᱴᱠᱟ ᱜᱮ ᱡᱩᱫᱤ ᱵᱟᱹᱲᱛᱤ ᱜᱚᱫ ᱠᱟᱜᱼᱟᱭ ᱟᱨ ᱱᱚᱣᱟ ᱞᱚᱠᱰᱟᱣᱩᱱ ᱨᱮ ᱦᱚᱲᱟᱜ ᱠᱟᱹᱢᱤ ᱵᱟᱹᱱᱩᱜ, ᱪᱮᱫ ᱵᱟᱹᱱᱩᱜ, ᱛᱟᱦᱞᱮ ᱪᱮᱫ ᱞᱮᱠᱟᱨᱮ ᱜᱮᱥ ᱨᱮᱠᱚ ᱤᱥᱤᱱᱟ? ᱪᱮᱫ ᱜᱮ ᱵᱟᱝ ᱠᱚ ᱤᱥᱤᱱᱟ᱾ ᱜᱮᱥ ᱨᱮᱜᱮ ᱡᱩᱫᱤ ᱩᱱᱟᱹᱜ ᱠᱷᱚᱨᱪᱟ ᱯᱟᱲᱟᱣ ᱟᱠᱚᱣᱟ, ᱮᱱᱛᱮ ᱠᱷᱟᱱ ᱡᱚᱢᱟᱠᱚ ᱥᱮ ᱡᱟᱦᱟᱸ ᱠᱚ ᱡᱚᱢᱟ, ᱚᱱᱟ ᱡᱚᱢᱟᱜ ᱠᱤᱨᱤᱧᱟᱠᱚ ᱪᱮᱫ ᱛᱮ? ᱟᱹᱰᱤ ᱦᱟᱦᱟᱲᱟᱜ ᱢᱤᱫᱴᱟᱝ ᱜᱷᱚᱴᱚᱱ᱾ ᱚᱱᱠᱟᱜᱮ ᱯᱮᱴᱨᱳᱞ ᱟᱨ ᱰᱤᱡᱮᱞ ᱨᱮᱱᱟᱜ ᱜᱚᱱᱚᱝ ᱦᱚᱸ ᱟᱹᱰᱤ ᱡᱟᱹᱥᱛᱤ᱾ ᱟᱵᱚ ᱡᱩᱫᱤ ᱵᱚᱱ ᱧᱮᱞᱟ, ᱢᱤᱫ ᱡᱷᱟᱞᱟᱠ ᱟᱵᱚ ᱵᱚᱱ ᱠᱚᱭᱚᱜ ᱨᱩᱣᱟᱹᱲᱟ, ᱡᱩᱞᱟᱭ ᱨᱮᱱᱟᱜ 4 ᱛᱟᱹᱨᱤᱠᱷ ᱦᱤᱞᱳᱜ ᱛᱤᱱᱟᱹᱜ ᱛᱟᱦᱮᱸ ᱠᱟᱱᱟ ᱯᱮᱴᱨᱳᱞ ᱰᱤᱡᱮᱞ ᱨᱮᱱᱟᱜ ᱜᱚᱱᱚᱝ? ᱧᱮᱞ ᱫᱟᱵᱚᱱ, ᱱᱤᱭᱩ ᱫᱤᱞᱞᱤ ᱨᱮ ᱛᱟᱦᱮᱸ ᱠᱟᱱᱟ 99.51 ᱯᱟᱨ ᱞᱤᱴᱟᱨ, ᱢᱩᱢᱵᱟᱭ ᱨᱮ ᱛᱟᱦᱮᱸ ᱠᱟᱱᱟ 105.58 ᱞᱤᱴᱟᱨ, ᱪᱮᱱᱱᱟᱭ ᱨᱮ ᱛᱟᱦᱮᱸ ᱠᱟᱱᱟ 100.44 ᱞᱤᱴᱟᱨ, ᱟᱨ ᱠᱳᱞᱠᱟᱛᱟ ᱨᱮ ᱛᱟᱦᱮᱸ ᱠᱟᱱᱟ 99.45 ᱞᱤᱴᱟᱨ᱾ ᱟᱵᱚ ᱵᱚᱱ ᱧᱮᱞ ᱮᱫᱟ ᱢᱤᱫ ᱡᱷᱟᱞᱟᱠ ᱨᱮ 4 ᱛᱟᱹᱨᱤᱠᱷ ᱦᱤᱞᱳᱜ, ᱡᱩᱞᱟᱭ ᱨᱮᱱᱟᱜ 4 ᱛᱟᱹᱨᱤᱠᱷ ᱦᱤᱞᱳᱜ ᱚᱠᱟ ᱞᱮᱠᱟ ᱛᱟᱦᱮᱸ ᱠᱟᱱᱟ ᱯᱮᱴᱨᱳᱞ ᱟᱨ ᱰᱤᱡᱮᱞ ᱨᱮᱱᱟᱜ ᱜᱚᱱᱚᱝ᱾ ᱟᱨ ᱢᱮᱱᱠᱷᱟᱱ ᱛᱤᱦᱤᱧ ᱡᱟᱦᱟᱸ ᱯᱮᱴᱨᱳᱞ ᱰᱤᱡᱮᱞ ᱨᱮᱱᱟᱜ ᱜᱚᱱᱚᱝ ᱢᱮᱱᱟᱜ ᱟᱠᱟᱫᱟ, ᱟᱵᱚ ᱚᱱᱟ ᱦᱚᱸ ᱧᱮᱞᱟᱵᱚᱱ᱾ ᱟᱵᱚᱱ ᱱᱤᱭᱩ ᱫᱤᱞᱞᱤ ᱨᱮ 100.91 ᱯᱟᱨ ᱞᱤᱴᱟᱨ, ᱢᱩᱢᱵᱟᱭ ᱨᱮ ᱢᱮᱱᱟᱜ ᱟᱠᱟᱫᱟ 106.93 ᱞᱤᱴᱟᱨ, ᱪᱮᱱᱱᱟᱭ ᱨᱮ 101.67 ᱞᱤᱴᱟᱨ, ᱟᱨ ᱠᱳᱞᱠᱟᱛᱟ ᱨᱮ 101.01 ᱯᱟᱨ ᱞᱤᱴᱟᱨ᱾ ᱱᱚᱝᱠᱟ ᱡᱮ ᱜᱚᱱᱚᱝ ᱵᱟᱹᱲᱛᱤ ᱟᱠᱟᱱᱟ ᱯᱮᱴᱨᱳᱞ ᱨᱮᱱᱟᱜ, ᱥᱟᱶᱛᱮ ᱰᱤᱡᱮᱞ ᱨᱮᱱᱟᱜ ᱦᱚᱸ ᱡᱩᱫᱤ ᱵᱚᱱ ᱠᱚᱭᱚᱜᱟᱜᱼᱟ, ᱱᱤᱭᱩ ᱫᱤᱞᱞᱤ ᱨᱮ ᱰᱤᱡᱮᱞ ᱨᱮᱱᱟᱜ ᱜᱚᱱᱚᱝ ᱦᱩᱭᱩᱜ ᱠᱟᱱᱟ 89.88 ᱞᱤᱴᱟᱨ, 97.88 ᱯᱟᱨ ᱞᱤᱴᱟᱨ ᱟᱨ ᱢᱩᱢᱵᱟᱭ ᱨᱮ ᱦᱩᱭᱩᱜ ᱠᱟᱱᱟ 97.46 ᱯᱟᱨ ᱞᱤᱴᱟᱨ, ᱪᱮᱱᱱᱟᱭ ᱨᱮ ᱦᱩᱭᱩᱜ ᱠᱟᱱᱟ 94.39 ᱯᱟᱨ ᱞᱤᱴᱟᱨ, ᱠᱳᱞᱠᱟᱛᱟ ᱨᱮ 92.97 ᱯᱟᱨ ᱞᱤᱴᱟᱨ᱾ ᱞᱤᱴᱟᱨ ᱨᱮ ᱡᱩᱫᱤ ᱱᱩᱱᱟᱹᱜ ᱵᱟᱹᱲᱛᱤᱜᱼᱟ ᱜᱚᱱᱚᱝ, ᱮᱱᱛᱮ ᱠᱷᱟᱱ ᱚᱠᱟ ᱞᱮᱠᱟᱨᱮ ᱢᱟᱹᱱᱢᱤ ᱠᱚ ᱟᱠᱚᱣᱟᱜ ᱫᱤᱱᱟᱹᱢ ᱫᱤᱱ ᱡᱤᱭᱚᱱ ᱠᱚ ᱠᱷᱟᱸᱰᱟᱣ ᱛᱟᱠᱚᱣᱟ? ᱢᱤᱫᱴᱟᱝ ᱠᱟᱛᱷᱟ ᱱᱚᱰᱮ ᱵᱟᱝ ᱞᱟᱹᱭ ᱞᱮᱠᱷᱟᱱ ᱜᱮ ᱵᱟᱝ ᱠᱟᱱᱟ᱾ ᱛᱤᱦᱤᱧ ᱡᱩᱫᱤ ᱯᱮᱴᱨᱳᱞ ᱰᱤᱡᱮᱞ ᱨᱮᱱᱟᱜ ᱵᱮᱣᱦᱟᱨ ᱡᱟᱹᱥᱛᱤ ᱥᱟᱺᱦᱤᱡ ᱵᱚᱱ ᱧᱮᱞᱟ, ᱡᱟᱦᱟᱸᱭ ᱪᱟᱹᱥᱤ ᱦᱚᱲ ᱠᱟᱱᱟ ᱠᱚ, ᱡᱟᱦᱟᱸᱭ ᱦᱤᱱᱟᱹ ᱱᱤᱭᱟᱹ ᱵᱮᱯᱟᱨ ᱵᱟᱹᱱᱤᱡᱽ ᱠᱟᱛᱮ ᱠᱚ ᱡᱚᱢ ᱮᱫᱟ, ᱩᱱᱠᱩ ᱛᱤᱦᱤᱧ ᱟᱹᱰᱤ ᱡᱟᱹᱥᱛᱤ ᱱᱚᱜᱼᱚᱭ ᱱᱚᱣᱟ ᱯᱮᱴᱨᱳᱞ ᱟᱨ ᱰᱤᱡᱮᱞ ᱨᱮᱱᱟᱜ ᱠᱚ ᱵᱮᱣᱦᱟᱨ ᱮᱫᱟ᱾ ᱟᱨ ᱛᱤᱦᱤᱧ ᱩᱱᱠᱩᱣᱟᱜ ᱫᱩᱨᱤᱵᱽ ᱵᱟᱝ ᱟᱹᱠᱷᱨᱤᱧᱚᱜ ᱠᱟᱱ ᱛᱟᱠᱚᱣᱟ᱾ ᱢᱤᱫ ᱡᱟᱭᱜᱟ ᱠᱷᱚᱱ ᱟᱨ ᱢᱤᱫ ᱡᱟᱭᱜᱟ ᱠᱚ ᱥᱮᱱᱚᱜ ᱠᱟᱱ ᱨᱮ ᱟᱹᱠᱷᱨᱤᱧ ᱞᱟᱹᱜᱤᱫ ᱛᱮ ᱵᱟᱝ ᱟᱹᱠᱷᱨᱤᱧ ᱞᱟᱹᱜᱤᱫᱚᱜ ᱠᱟᱱᱟ᱾ ᱞᱚᱠᱰᱟᱣᱩᱱ ᱨᱮ ᱥᱮ ᱠᱟᱨᱦᱟᱲ ᱯᱟᱴᱮᱫ ᱨᱮ ᱢᱟᱹᱱᱢᱤ ᱠᱚᱣᱟᱜ ᱟᱨᱡᱟᱣ ᱵᱟᱹᱱᱩᱜ ᱠᱷᱟᱹᱛᱤᱨ ᱛᱮ᱾ ᱟᱨ ᱚᱱᱠᱟ ᱡᱩᱫᱤ ᱯᱮᱴᱨᱳᱞ ᱰᱤᱡᱮᱞ ᱨᱮᱱᱟᱜ ᱜᱚᱱᱚᱝ ᱡᱟᱹᱥᱛᱤᱜᱼᱟ, ᱮᱱᱛᱮ ᱠᱷᱟᱱ ᱞᱟᱵᱷ ᱢᱟ ᱵᱟᱝ ᱦᱩᱭᱩᱜ, ᱞᱚᱥ ᱜᱮ ᱡᱟᱹᱥᱛᱤ ᱦᱩᱭᱩᱜᱼᱟ᱾ ᱠᱚᱲᱯᱟᱭᱟᱭ ᱪᱤᱠᱟᱹᱛᱮ? ᱥᱟᱨᱟᱫᱤᱱ ᱟᱹᱠᱷᱨᱤᱧ ᱠᱟᱛᱮ ᱟᱹᱭᱩᱵ ᱵᱮᱲᱟ ᱚᱲᱟᱜ ᱨᱩᱣᱟᱹᱲ ᱠᱟᱛᱮ ᱵᱟᱨ ᱪᱩᱯᱩᱫ ᱡᱮ ᱡᱚᱢᱟᱭ ᱨᱟᱹᱥᱠᱟᱹ ᱥᱟᱛᱟᱞᱟᱜ, ᱚᱱᱟ ᱨᱮᱱᱟᱜ ᱦᱚᱸ ᱫᱟᱲᱮ ᱡᱩᱫᱤ ᱵᱟᱝ ᱛᱟᱦᱮᱱᱟ, ᱟᱨᱦᱚᱸ ᱱᱟᱛᱮ ᱜᱮᱥ ᱨᱮᱱᱟᱜ ᱜᱚᱱᱚᱝ ᱦᱚᱸ ᱩᱱᱟᱹᱜ ᱡᱟᱹᱥᱛᱤ, ᱛᱟᱦᱚᱞᱮ ᱠᱷᱟᱱ ᱢᱟᱹᱱᱢᱤ ᱠᱚᱫᱚ ᱟᱹᱰᱤ ᱥᱟᱹᱨᱤᱜᱮ ᱦᱟᱦᱟᱲᱟᱜ ᱠᱷᱟᱸᱜᱚᱲ ᱥᱮᱫ ᱠᱚ ᱞᱟᱦᱟ ᱪᱟᱞᱟᱜ ᱠᱟᱱᱟ᱾ ᱛᱤᱦᱤᱧ ᱞᱮᱠᱟᱱ ᱫᱤᱱ ᱨᱮ ᱯᱮᱴᱨᱳᱞ, ᱰᱤᱡᱮᱞ, ᱜᱮᱥ ᱞᱮᱠᱟᱜᱮ ᱱᱤᱛ ᱡᱩᱫᱤ ᱵᱚᱱ ᱧᱮᱞᱟ, ᱛᱚᱣᱟ ᱨᱮᱱᱟᱜ ᱦᱚᱸ ᱜᱚᱱᱚᱝ ᱵᱟᱹᱲᱛᱤ ᱟᱠᱟᱱᱟ 2 ᱴᱟᱠᱟ᱾ ᱢᱮᱱᱠᱷᱟᱱ ᱛᱚᱣᱟ ᱨᱮᱱᱟᱜ ᱜᱚᱱᱚᱝ ᱛᱤᱦᱤᱧ ᱦᱟᱹᱵᱤᱡ ᱡᱟᱦᱟᱸ ᱛᱤᱱᱟᱹᱜ ᱵᱚᱱ ᱧᱮᱞ ᱟᱠᱟᱫᱟ, ᱟᱹᱰᱤ ᱠᱚᱢ ᱜᱮ ᱵᱟᱹᱲᱛᱤ ᱟᱠᱟᱱᱟ᱾ ᱟᱨ ᱛᱚᱣᱟ ᱛᱮᱫᱚ ᱩᱱᱟᱹᱜ ᱵᱟᱹᱲᱛᱤ ᱤᱯᱷᱮᱠᱴ ᱫᱚ ᱱᱤᱛ ᱦᱟᱹᱵᱤᱡ ᱟᱹᱣᱨᱤ ᱜᱤᱰᱤᱭᱟ᱾ ᱟᱨ ᱢᱟᱹᱱᱢᱤ ᱡᱤᱭᱚᱱ ᱠᱷᱟᱸᱰᱟᱣ ᱨᱮ ᱡᱟᱦᱟᱸ ᱠᱚ ᱡᱚᱛᱚ ᱠᱷᱚᱱ ᱡᱟᱹᱥᱛᱤ ᱞᱟᱹᱠᱛᱤᱭᱟᱱᱟᱜ ᱠᱟᱱᱟ, ᱛᱤᱦᱤᱧ ᱡᱩᱫᱤ ᱵᱚᱱ ᱧᱮᱞ ᱮᱫᱟ ᱯᱮᱴᱨᱳᱞ, ᱰᱤᱡᱮᱞ ᱥᱟᱶᱛᱮ ᱜᱮᱥ ᱨᱮᱱᱟᱜ ᱠᱟᱛᱷᱟ, ᱢᱤᱫ ᱚᱠᱛᱚ ᱱᱚᱝᱠᱟ ᱛᱟᱦᱮᱸ ᱠᱟᱱᱟ, ᱯᱮᱴᱨᱳᱞ, ᱰᱤᱡᱮᱞ ᱠᱚᱢ ᱫᱟᱢ ᱛᱮ ᱧᱟᱢᱚᱜᱼᱟ, ᱜᱮᱥ ᱯᱷᱨᱤ ᱛᱮ ᱧᱟᱢᱚᱜᱼᱟ, ᱦᱚᱸᱜᱼᱚᱭ ᱱᱚᱣᱟ ᱠᱚ ᱟᱥᱥᱟᱥ ᱵᱚᱱ ᱧᱟᱢ ᱞᱮᱫᱟ, ᱦᱚᱸᱜᱼᱚᱭ ᱱᱚᱣᱟ ᱠᱚ ᱠᱟᱛᱷᱟ ᱟᱸᱡᱚᱢ ᱞᱮᱱᱟ᱾ ᱚᱱᱟ ᱞᱟᱹᱜᱤᱫ ᱛᱮ ᱟᱭᱢᱟ ᱠᱤᱪᱷᱩ, ᱟᱭᱢᱟ ᱥᱚᱨᱠᱟᱨ ᱠᱚ ᱵᱚᱫᱚᱞ ᱮᱱᱟ᱾ ᱡᱟᱦᱟᱸᱭ ᱥᱚᱨᱠᱟᱨ ᱠᱷᱚᱢᱚᱛᱟ ᱨᱮ ᱛᱟᱦᱮᱱᱟᱭ, ᱩᱱᱤᱜᱮ ᱯᱮᱴᱨᱳᱞ ᱰᱤᱡᱮᱞ ᱨᱮᱱᱟᱜ ᱮ ᱵᱤᱨᱳᱫᱷᱤᱛᱟᱭᱟᱭ, ᱩᱱᱤᱜᱮ ᱚᱱᱟ ᱵᱤᱨᱩᱫᱷ ᱮ ᱦᱩᱞᱥᱟᱹᱭᱟᱭ᱾ ᱢᱮᱱᱠᱷᱟᱱ ᱡᱮᱭ ᱩᱱᱤ ᱠᱷᱚᱢᱚᱛᱟ ᱨᱮ ᱦᱮᱡ ᱮᱱᱟ, ᱡᱮᱭ ᱚᱱᱟ ᱦᱩᱫᱟᱹ ᱨᱮᱭ ᱫᱩᱲᱩᱵ ᱮᱱᱟ, ᱩᱱ ᱛᱮᱜᱮ ᱯᱮᱴᱨᱳᱞ ᱰᱤᱡᱮᱞ ᱨᱮᱱᱟᱜ ᱜᱚᱱᱚᱝ ᱟᱨᱦᱚᱸ ᱡᱟᱹᱥᱛᱤᱭᱮᱱᱟ, ᱢᱮᱱᱠᱷᱟᱱ ᱠᱚᱢᱚᱜ ᱨᱮᱱᱟᱜ ᱫᱚ ᱧᱩᱛᱩᱢ ᱜᱮ ᱵᱟᱹᱱᱩᱜ ᱟᱠᱟᱫᱟ᱾ ᱮᱱᱛᱮ ᱠᱷᱟᱱ ᱢᱟᱹᱱᱢᱤ ᱠᱚ ᱛᱤᱦᱤᱧ ᱯᱟᱹᱛᱭᱟᱹᱣ ᱮᱭᱟ ᱠᱚ ᱚᱠᱚᱭ? ᱡᱟᱦᱟᱸᱭ ᱯᱟᱹᱛᱭᱟᱹᱣ ᱠᱟᱛᱮ ᱡᱟᱦᱟᱸᱭ ᱫᱟᱲᱮ ᱪᱟᱞᱟᱭ ᱦᱩᱭᱩᱜ ᱠᱟᱱᱟ, ᱩᱱᱤ ᱢᱟ ᱥᱮᱫᱟᱭ ᱠᱷᱚᱱᱟᱜ ᱠᱤᱥᱟᱹᱬ ᱠᱚᱨᱮᱱ ᱜᱩᱛᱤ᱾ ᱮᱱᱛᱮ ᱠᱷᱟᱱ ᱪᱮᱫ ᱱᱚᱣᱟ ᱫᱤᱥᱚᱢ ᱨᱮᱫᱚ ᱡᱟᱦᱟᱸᱭ ᱢᱤᱰᱤᱞ ᱠᱞᱟᱥ ᱯᱷᱮᱢᱤᱞᱤ ᱢᱮᱱᱟᱜ ᱠᱚᱣᱟ, ᱞᱳᱣᱟᱨ ᱠᱞᱟᱥ ᱯᱷᱮᱢᱤᱞᱤ ᱢᱮᱱᱟᱜ ᱠᱚᱣᱟ, ᱩᱱᱠᱩ ᱫᱚ ᱠᱤ ᱵᱟᱧᱪᱟᱜ ᱨᱮᱱᱟᱜ ᱦᱚᱠ ᱵᱟᱹᱱᱩᱜ ᱛᱟᱠᱚᱣᱟ? ᱟᱹᱭᱫᱟᱹᱨ ᱵᱟᱹᱱᱩᱜ ᱛᱟᱠᱚᱣᱟ? ᱮᱱᱛᱮ ᱠᱷᱟᱱ ᱩᱱᱠᱩᱣᱟᱜ ᱠᱟᱛᱷᱟ ᱦᱚᱸ ᱩᱭᱦᱟᱹᱨ ᱵᱷᱟᱵᱽᱱᱟ ᱠᱟᱛᱮ ᱯᱮᱴᱨᱳᱞ, ᱰᱤᱡᱮᱞ, ᱜᱮᱥ ᱨᱮᱱᱟᱜ ᱜᱚᱱᱚᱝ ᱫᱚ ᱠᱚᱢ ᱞᱟᱹᱠᱛᱤ ᱠᱟᱱᱟ᱾ ᱛᱤᱦᱤᱧ ᱡᱩᱫᱤ ᱵᱚᱱ ᱧᱮᱞᱟ, ᱡᱟᱦᱟᱸ ᱛᱚᱣᱟ ᱨᱮᱱᱟᱜ ᱫᱟᱢ ᱵᱟᱹᱲᱛᱤ ᱠᱟᱱᱟ, 2 ᱴᱟᱠᱟ ᱵᱟᱹᱲᱛᱤ ᱠᱟᱱᱟ, ᱡᱟᱦᱟᱸᱭ ᱜᱟᱹᱭ ᱰᱟᱝᱨᱤ, ᱡᱟᱦᱟᱸᱭ ᱜᱟᱹᱭ ᱠᱚ ᱟᱹᱥᱩᱞ ᱟᱠᱟᱫ ᱠᱚᱣᱟ, ᱡᱟᱦᱟᱸᱭ ᱫᱤᱱᱟᱹᱢ ᱦᱤᱞᱳᱜ ᱥᱮᱛᱟᱜ ᱟᱠᱟᱱ ᱥᱮ ᱛᱚᱣᱟ ᱠᱚ ᱫᱩᱦᱟᱹᱣ ᱮᱫᱟ, ᱩᱱᱠᱩ ᱛᱤᱱᱟᱹᱜ ᱠᱟᱹᱣᱰᱤ ᱠᱚ ᱧᱟᱢ ᱮᱫᱟ? ᱩᱱᱠᱩ ᱢᱟ ᱟᱹᱰᱤ ᱠᱚᱢ ᱜᱮᱠᱚ ᱧᱟᱢ ᱮᱫᱟ᱾ ᱩᱱᱠᱩ ᱴᱷᱮᱱ ᱫᱚ ᱵᱟᱹᱲᱛᱤ ᱜᱮ ᱵᱟᱝ ᱵᱟᱹᱲᱛᱤ ᱠᱟᱱᱟ᱾ ᱵᱟᱹᱲᱛᱤ ᱠᱟᱱᱟ ᱚᱠᱚᱭ ᱴᱷᱮᱱ? ᱠᱤᱥᱟᱹᱬ ᱠᱚ ᱴᱷᱮᱱ᱾ ᱮᱱᱛᱮ ᱠᱷᱟᱱ ᱨᱮᱸᱜᱮᱡ ᱱᱟᱪᱟᱨ ᱡᱟᱦᱟᱸᱭ ᱦᱚᱲ ᱠᱟᱱᱟ ᱠᱚ, ᱡᱟᱦᱟᱸᱭ ᱚᱱᱟ ᱠᱚ ᱩᱛᱯᱚᱱᱱᱚᱭᱮᱫᱟ, ᱛᱮᱭᱟᱨ ᱮᱫᱟ ᱠᱚ, ᱩᱱᱠᱩᱣᱟᱜ ᱫᱚ ᱪᱮᱫ ᱦᱚᱸ ᱞᱟᱵᱷ ᱫᱚ ᱵᱟᱝ ᱦᱩᱭ ᱠᱟᱱᱟ, ᱠᱚᱲᱯᱟ ᱫᱚ ᱵᱟᱝ ᱦᱩᱭ ᱠᱟᱱᱟ, ᱩᱱᱠᱩᱣᱟᱜ ᱫᱚ ᱠᱷᱟᱹᱞᱤ ᱦᱟᱹᱱ ᱜᱮ ᱦᱩᱭ ᱠᱟᱱᱟ᱾ ᱢᱮᱱᱠᱷᱟᱱ ᱱᱚᱣᱟ ᱵᱟᱠᱷᱨᱟ ᱛᱮ ᱟᱨᱦᱚᱸ ᱡᱟᱹᱥᱛᱤ ᱵᱚᱱ ᱜᱟᱞᱢᱟᱨᱟᱣᱟ᱾ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱟᱨᱦᱚᱸᱧ ᱨᱩᱣᱟᱹᱲ ᱦᱤᱡᱩᱜ ᱠᱟᱱᱟ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱱᱚᱣᱟ ᱫᱚᱨᱵᱟᱨ ᱟᱠᱷᱲᱟ ᱨᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱯᱮᱴᱨᱳᱞ, ᱰᱤᱡᱮᱞ, ᱜᱮᱥ, ᱱᱚᱣᱟ ᱠᱚᱨᱮᱱᱟᱜ ᱜᱚᱱᱚᱝ ᱡᱟᱦᱟᱸ ᱵᱟᱹᱲᱛᱤ ᱟᱠᱟᱱᱟ ᱟᱨ ᱚᱱᱟ ᱵᱟᱹᱲᱛᱤ ᱨᱮ ᱚᱠᱟ ᱞᱮᱠᱟ ᱢᱟᱹᱱᱢᱤ ᱡᱤᱭᱚᱱ ᱨᱮ ᱚᱱᱟ ᱨᱮᱱᱟᱜ ᱤᱯᱷᱮᱠᱴ ᱧᱩᱨ ᱟᱠᱟᱱᱟ᱾ ᱟᱨ ᱧᱮᱞᱟᱵᱚᱱ ᱟᱵᱚ ᱱᱤᱛ ᱡᱩᱞᱟᱭ ᱨᱮᱱᱟᱜ 4 ᱛᱟᱹᱨᱤᱠᱷ ᱟᱨ ᱡᱩᱞᱟᱭ ᱨᱮᱱᱟᱜ 10 ᱛᱟᱹᱨᱤᱠᱷ ᱨᱮ ᱡᱟᱦᱟᱸ ᱜᱚᱱᱚᱝ, ᱚᱱᱟ ᱛᱟᱞᱟᱨᱮ ᱵᱷᱮᱜᱟᱨ ᱪᱮᱫ? ᱱᱤᱭᱩ ᱫᱤᱞᱞᱤ ᱨᱮ ᱟᱨ ᱡᱩᱞᱟᱭ ᱨᱮᱱᱟᱜ 4 ᱛᱟᱹᱨᱤᱠᱷ ᱨᱮ ᱛᱤᱱᱟᱹᱜ ᱛᱟᱦᱮᱸ ᱠᱟᱱᱟ ᱟᱨ ᱡᱩᱞᱟᱭ ᱨᱮᱱᱟᱜ 10 ᱛᱟᱹᱨᱤᱠᱷ ᱨᱮ ᱛᱤᱱᱟᱹᱜ ᱢᱮᱱᱟᱜ ᱟᱠᱟᱫᱟ? ᱟᱵᱚ ᱡᱩᱫᱤ ᱵᱚᱱ ᱧᱮᱞᱟ, ᱱᱤᱭᱩ ᱫᱤᱞᱞᱤ ᱦᱩᱭ ᱦᱚᱪᱚᱱᱤᱡ, ᱢᱩᱢᱵᱟᱭ ᱦᱩᱭ ᱦᱚᱪᱚᱱᱤᱡ, ᱪᱟᱦᱮ ᱪᱮᱱᱱᱟᱭ ᱦᱩᱭ ᱦᱚᱪᱚᱱᱤᱡ, ᱪᱟᱦᱮ ᱠᱳᱞᱠᱟᱛᱟ ᱦᱩᱭ ᱦᱚᱪᱚᱱᱤᱡ, ᱟᱵᱚ ᱵᱚᱱ ᱧᱮᱞ ᱠᱮᱫᱟ ᱡᱮ ᱡᱩᱞᱟᱭ ᱨᱮᱱᱟᱜ 4 ᱛᱟᱹᱨᱤᱠᱷ ᱨᱮ ᱡᱟᱦᱟᱸ ᱯᱮᱴᱨᱳᱞ ᱰᱤᱡᱮᱞ ᱨᱮᱱᱟᱜ ᱜᱚᱱᱚᱝ ᱛᱟᱦᱮᱸ ᱠᱟᱱᱟ, ᱚᱱᱟ ᱡᱩᱞᱟᱭ ᱨᱮᱱᱟᱜ ᱛᱤᱦᱤᱧ 10 ᱛᱟᱹᱨᱤᱠᱷ ᱡᱟᱦᱟᱸ ᱦᱩᱭᱱᱟ, 6 ᱫᱤᱱ ᱦᱚᱸ ᱵᱟᱝ ᱯᱟᱨᱚᱢ ᱞᱮᱱᱟ, ᱢᱤᱫ ᱦᱟᱯᱛᱟ ᱦᱚᱸ ᱵᱟᱝ ᱯᱟᱨᱚᱢ ᱞᱮᱱᱟ, ᱩᱱ ᱛᱮᱜᱮ ᱜᱚᱱᱚᱝ ᱛᱤᱱᱟᱹᱜ ᱜᱟᱱ ᱡᱟᱹᱥᱛᱤᱭᱮᱱᱟ᱾ ᱢᱮᱱᱠᱷᱟᱱ ᱦᱚᱸᱜᱼᱚᱝᱠᱟ ᱜᱮ ᱡᱩᱫᱤ ᱫᱤᱱᱟᱹᱢ ᱫᱤᱱ ᱯᱮᱴᱨᱳᱞ, ᱰᱤᱡᱮᱞ, ᱜᱮᱥ ᱠᱚᱨᱮᱱᱟᱜ ᱜᱚᱱᱚᱝ ᱵᱟᱹᱲᱛᱤ ᱪᱟᱞᱟᱜᱼᱟ, ᱦᱚᱭᱛᱚ ᱢᱤᱫᱴᱤᱡ ᱫᱤᱱ ᱱᱚᱝᱠᱟ ᱥᱮᱴᱮᱨᱚᱜᱼᱟ, ᱡᱟᱦᱟᱸ ᱦᱤᱞᱳᱜ ᱫᱚ ᱢᱟᱹᱱᱢᱤ ᱢᱟᱹᱱᱢᱤ ᱱᱚᱝᱠᱟ ᱠᱚ ᱛᱟᱯᱟᱢᱟ, ᱢᱟᱹᱱᱢᱤᱭᱟᱜ ᱡᱤᱞ ᱡᱚᱢ ᱞᱟᱹᱜᱤᱫ ᱠᱚ ᱛᱟᱯᱟᱢᱟ᱾ ᱮᱱᱦᱤᱞᱳᱜ ᱡᱚᱢᱟᱜ ᱵᱟᱠᱚ ᱧᱟᱢᱟ, ᱵᱟᱝ ᱠᱚ ᱥᱮᱱ ᱫᱟᱲᱮᱭᱟᱜᱼᱟ ᱡᱚᱢᱟᱜ ᱟᱨᱡᱟᱣ ᱞᱟᱹᱜᱤᱫ ᱡᱟᱦᱟᱸ ᱥᱮᱫ᱾ ᱮᱱᱦᱤᱞᱳᱜ ᱫᱚ ᱥᱟᱹᱨᱤᱜᱮ ᱢᱟᱹᱱᱢᱤ ᱦᱚᱸ ᱵᱤᱧ ᱟᱨ ᱪᱮᱢᱮᱧ ᱞᱮᱠᱟ ᱠᱚ ᱛᱟᱯᱟᱢᱟ ᱦᱟᱸᱜ᱾ ᱱᱚᱝᱠᱟᱱᱟᱜ ᱫᱤᱱ ᱦᱚᱭᱛᱚ ᱵᱮᱥᱤ ᱫᱮᱨᱤ ᱵᱟᱹᱱᱩᱜᱼᱟ, ᱱᱤᱝᱠᱟᱹ ᱡᱩᱫᱤ ᱪᱟᱞᱟᱜᱼᱟ᱾ ᱮᱱ ᱨᱮᱦᱚᱸ ᱥᱚᱨᱠᱟᱨ ᱢᱮᱫ ᱞᱩᱛᱩᱨ ᱞᱟᱜᱟᱣ ᱮᱭᱟ, ᱱᱚᱛᱮ ᱫᱤᱥᱟᱹ ᱫᱚᱦᱚᱭ ᱞᱟᱜᱟᱣ ᱮᱭᱟ᱾ ᱡᱟᱦᱟᱸ ᱯᱮᱴᱨᱳᱞ, ᱰᱤᱡᱮᱞ, ᱜᱮᱥ ᱪᱮᱛᱟᱱ ᱨᱮ ᱴᱮᱦᱟᱴ ᱠᱟᱛᱮ ᱱᱤᱛ ᱢᱟᱹᱱᱢᱤ ᱠᱚ ᱡᱤᱭᱚᱱ ᱠᱚ ᱠᱷᱟᱸᱰᱟᱣ ᱮᱫᱟ, ᱚᱱᱟ ᱨᱮᱱᱟᱜ ᱜᱚᱱᱚᱝ ᱱᱚᱝᱠᱟ ᱟᱞᱚ ᱡᱟᱹᱥᱛᱤᱜ ᱢᱟ ᱡᱮ ᱩᱱᱠᱩᱣᱟᱜ ᱡᱟᱫᱽᱜᱚ ᱠᱷᱚᱱᱟᱜ ᱟᱹᱰᱤ ᱥᱟᱺᱜᱤᱧ, ᱥᱟᱦᱟ ᱥᱟᱺᱜᱤᱧ ᱨᱮ ᱛᱟᱦᱮᱱ ᱢᱟ, ᱱᱚᱝᱠᱟ ᱟᱞᱚ ᱦᱩᱭᱩᱜ ᱢᱟ, ᱩᱱᱠᱩᱣᱟᱜ ᱡᱟᱫᱽᱜᱚ ᱵᱷᱤᱛᱤᱨ ᱨᱮᱜᱮ ᱛᱟᱦᱮᱱ ᱢᱟ᱾ ᱱᱚᱣᱟ ᱫᱤᱥᱟᱹ ᱫᱚᱦᱚᱭ ᱞᱟᱜᱟᱜᱼᱟ᱾ ᱟᱨ ᱚᱱᱟᱛᱮ ᱡᱩᱫᱤ ᱥᱚᱨᱠᱟᱨᱟᱜ ᱨᱟᱡᱽᱟᱹᱨᱤ ᱪᱟᱞᱟᱣ ᱱᱟᱥᱮᱱᱟᱜ ᱮᱴᱠᱮᱴᱚᱬᱮ ᱨᱮ ᱧᱩᱨᱩᱜ ᱠᱟᱱᱟᱭ, ᱮᱱᱛᱮᱠᱷᱟᱱ ᱚᱠᱟ ᱫᱷᱟᱨᱮ ᱛᱮ ᱚᱱᱟᱭ ᱠᱟᱵᱷᱟᱨ ᱫᱟᱲᱮᱭᱟᱜᱼᱟᱭ, ᱚᱱᱟ ᱦᱚᱸ ᱥᱚᱨᱠᱟᱨ ᱢᱮᱫ ᱞᱩᱛᱩᱨᱟᱜ ᱞᱟᱜᱟᱣ ᱮᱭᱟ᱾ ᱠᱷᱟᱹᱞᱤ ᱥᱟᱱᱟᱢ ᱟᱱᱟᱴ ᱮᱴᱠᱮᱴᱚᱬᱮ, ᱫᱤᱥᱚᱢ ᱨᱮᱱᱟᱜ ᱠᱟᱹᱣᱰᱤ ᱟᱹᱨᱤ ᱡᱩᱫᱤ ᱞᱟᱹᱸᱫᱩᱲᱚᱜ ᱠᱟᱱᱟ ᱯᱮᱴᱨᱳᱞ, ᱰᱤᱡᱮᱞ, ᱜᱮᱥ ᱛᱮᱢ ᱯᱮᱨᱮᱡ ᱞᱟᱹᱜᱤᱫ, ᱟᱫᱚ ᱡᱚᱛᱚ ᱠᱤᱪᱷᱩ ᱡᱟᱦᱟᱸᱭ ᱱᱚᱣᱟ ᱫᱤᱥᱚᱢ ᱨᱮᱱ ᱢᱟᱹᱱᱢᱤ ᱢᱮᱱᱟᱜ ᱠᱚᱣᱟ, ᱩᱱᱠᱩᱣᱟᱜ ᱛᱟᱨᱮᱱ ᱨᱮ ᱜᱚᱜ ᱜᱤᱰᱤ ᱠᱟᱜ ᱠᱷᱟᱱ ᱫᱚ ᱵᱟᱝ ᱦᱩᱭᱩᱜᱼᱟ᱾ ᱢᱤᱫ ᱥᱟᱶᱛᱮ ᱢᱤᱫᱴᱤᱡ ᱡᱟᱭᱜᱟ ᱨᱮ ᱢᱤᱫᱴᱤᱡ ᱛᱟᱨᱮᱱ ᱨᱮ ᱢᱤᱫ ᱥᱟᱶᱛᱮ ᱜᱤᱰᱤ ᱞᱮᱠᱷᱟᱱ ᱫᱚ ᱚᱱᱟ ᱫᱚ ᱦᱟᱢᱟᱞᱟ᱾ ᱢᱮᱱᱠᱷᱟᱱ ᱵᱟᱹᱭ ᱵᱟᱹᱭ ᱛᱮ ᱱᱚᱣᱟ ᱥᱟᱱᱟᱢᱟᱜ ᱜᱮ ᱵᱩᱡᱽ ᱵᱟᱰᱟᱭ ᱞᱟᱹᱠᱛᱤ ᱠᱟᱱᱟ᱾ ᱥᱚᱨᱠᱟᱨ ᱦᱚᱸ ᱱᱚᱛᱮ ᱢᱮᱫ ᱞᱩᱛᱩᱨ ᱮᱠᱟᱞ ᱜᱮ ᱞᱟᱹᱠᱛᱤ ᱠᱟᱱ ᱛᱟᱭᱟ᱾ ᱟᱵᱚ ᱵᱚᱱ ᱧᱮᱞᱟ ᱱᱚᱣᱟ ᱯᱨᱚᱴᱮᱥᱴ, ᱡᱟᱦᱟᱸ ᱫᱚ ᱨᱟᱡᱽᱜᱟᱲ ᱮᱥᱮᱫ ᱨᱮᱱᱟᱜ ᱡᱟᱦᱟᱸ ᱯᱨᱚᱴᱮᱥᱴ ᱪᱟᱞᱟᱜ ᱠᱟᱱ ᱛᱟᱦᱮᱸᱫ ᱠᱚᱝᱜᱨᱮᱥ ᱨᱮᱱ ᱠᱟᱹᱢᱤᱭᱟᱹ ᱠᱚᱣᱟᱜ, ᱩᱱ ᱚᱠᱛᱚ ᱯᱩᱞᱤᱥ ᱡᱟᱦᱟᱸ ᱠᱚ ᱮᱨᱮᱥᱴ ᱮᱫ ᱠᱚᱣᱟ, ᱧᱮᱞ ᱧᱟᱢ ᱫᱟᱵᱚᱱ ᱥᱚᱨᱟᱥᱚᱨᱤ ᱟᱵᱚ ᱚᱱᱟ ᱪᱤᱛᱟᱹᱨ, ᱯᱩᱞᱤᱥ ᱩᱱᱠᱩ ᱠᱚ ᱮᱨᱮᱥᱴ ᱮᱫ ᱠᱚᱣᱟ᱾ ᱱᱚᱰᱮ ᱢᱤᱫᱴᱟᱝ ᱠᱟᱛᱷᱟ, ᱱᱚᱰᱮ ᱮᱨᱮᱥᱴ ᱮᱫ ᱠᱚᱣᱟ ᱠᱚ, ᱢᱮᱱᱠᱷᱟᱱ ᱩᱱ ᱚᱠᱛᱚ ᱵᱚᱱᱫᱮ ᱢᱟᱛᱨᱚᱢ ᱡᱟᱦᱟᱸ ᱥᱞᱳᱜᱟᱱ, ᱚᱱᱟ ᱦᱚᱸ ᱟᱸᱡᱚᱢ ᱮᱱᱟ᱾ ᱟᱨ ᱚᱱᱟ ᱵᱚᱱᱫᱮ ᱢᱟᱛᱨᱚᱢ ᱠᱟᱛᱷᱟ ᱞᱟᱹᱭ ᱠᱟᱛᱮ ᱜᱮ ᱩᱱᱠᱩ ᱯᱮᱴᱨᱳᱞ ᱰᱤᱡᱮᱞ ᱵᱤᱨᱩᱫᱽ ᱨᱮ ᱞᱟᱹᱲᱦᱟᱹᱭ ᱨᱮᱠᱚ ᱟᱬᱜᱚ ᱟᱠᱟᱱᱟ᱾ ᱱᱚᱰᱮ ᱢᱤᱫᱴᱤᱡ ᱠᱟᱛᱷᱟ ᱵᱟᱰᱟᱭ ᱫᱚᱦᱚ ᱮᱠᱟᱞ ᱞᱟᱹᱠ ᱠᱟᱱᱟ᱾ ᱛᱤᱦᱤᱧ ᱡᱟᱦᱟᱸ ᱨᱟᱡᱽ ᱵᱷᱚᱵᱚᱱ ᱮᱥᱮᱫ ᱠᱟᱹᱢᱤ ᱦᱚᱨᱟ ᱪᱟᱞᱟᱜ ᱠᱟᱱ ᱛᱟᱦᱮᱸᱫ, ᱚᱱᱮ ᱚᱱᱟ ᱨᱟᱡᱽ ᱵᱷᱚᱵᱚᱱ ᱠᱟᱹᱢᱤ ᱦᱚᱨᱟ ᱨᱮ ᱚᱠᱟ ᱞᱮᱠᱟᱱ ᱟᱱᱟᱴ ᱮᱴᱠᱮᱴᱚᱬᱮ ᱥᱚᱦᱚᱨ ᱥᱮᱴᱮᱨ ᱟᱠᱟᱱᱟ, ᱚᱱᱟ ᱵᱟᱠᱷᱨᱟ ᱛᱮ ᱟᱵᱚ ᱵᱚᱱ ᱧᱮᱞ ᱧᱟᱢᱮᱫ ᱜᱮᱭᱟ, ᱯᱩᱞᱤᱥ ᱩᱱᱠᱩ ᱠᱚ ᱮᱨᱮᱥᱴ ᱠᱮᱫ ᱠᱚᱣᱟ᱾ ᱛᱤᱦᱤᱧ ᱞᱮᱠᱟᱱ ᱫᱤᱱ ᱨᱮ ᱦᱚᱸᱜᱼᱚᱭ ᱡᱮ ᱯᱮᱴᱨᱳᱞ ᱰᱤᱡᱮᱞ ᱵᱤᱨᱩᱫᱽ ᱨᱮ ᱥᱮᱛᱟᱜ ᱨᱮᱵᱚᱱ ᱧᱮᱞ ᱞᱮᱫᱟ, ᱴᱤᱮᱢᱥᱤ ᱠᱚ ᱦᱩᱞᱥᱟᱹᱭ ᱞᱮᱫᱟ ᱯᱮᱴᱨᱳᱞ ᱰᱤᱡᱮᱞ ᱵᱤᱨᱩᱫᱽ ᱨᱮ, ᱢᱮᱱᱠᱷᱟᱱ ᱠᱚᱝᱜᱨᱮᱥ ᱢᱟᱸᱡᱟᱱ ᱟᱹᱭᱩᱵ ᱥᱮᱫ ᱡᱟᱦᱟᱸ ᱦᱚᱸᱜᱼᱚᱭ ᱱᱚᱣᱟ ᱵᱤᱨᱳᱫᱷᱤᱛᱟ ᱠᱚ ᱮᱛᱚᱦᱚᱵ ᱞᱮᱫᱟ, ᱠᱚᱝᱜᱨᱮᱥ ᱨᱮᱱ ᱯᱟᱨᱴᱤ ᱫᱚ ᱠᱤᱱᱛᱩ ᱠᱚᱝᱜᱨᱮᱥ ᱯᱟᱨᱴᱤ ᱨᱮᱱ ᱡᱟᱦᱟᱸᱭ ᱨᱟᱹᱥᱤᱭᱟᱹ ᱠᱚ ᱠᱟᱱᱟ ᱠᱚ, ᱩᱱᱠᱩ ᱫᱚᱠᱚ ᱮᱨᱮᱥᱴ ᱦᱚᱪᱚᱭᱮᱱᱟ, ᱢᱮᱱᱠᱷᱟᱱ ᱴᱤᱮᱢᱥᱤ ᱨᱮᱱ ᱵᱟᱠᱚ ᱮᱨᱮᱥᱴ ᱦᱚᱪᱚ ᱟᱠᱟᱱᱟ᱾ ᱢᱮᱱᱠᱷᱟᱱ ᱱᱚᱰᱮ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱡᱟᱦᱟᱸ ᱯᱮᱴᱨᱳᱞ ᱰᱤᱡᱮᱞ ᱨᱮᱱᱟᱜ ᱯᱨᱟᱭᱤᱥ ᱵᱤᱨᱩᱫᱽ ᱨᱮ ᱱᱚᱣᱟ ᱦᱩᱞᱥᱟᱹᱭ ᱠᱚ ᱦᱩᱭᱩᱜᱚᱜ ᱠᱟᱱᱟ, ᱚᱱᱟ ᱫᱚ ᱥᱟᱱᱟᱢᱟᱜ ᱜᱮ ᱛᱟᱞᱢᱟ ᱥᱚᱨᱠᱟᱨᱟᱜ ᱚᱫᱷᱤᱱ ᱨᱮ ᱢᱮᱱᱟᱜ ᱟᱠᱟᱫᱟ᱾ ᱮᱱᱛᱮ ᱠᱷᱟᱱ ᱪᱮᱫᱟᱜ ᱴᱤᱮᱢᱥᱤ ᱨᱮᱱ ᱦᱚᱲ ᱥᱮ ᱨᱟᱡᱽᱡᱚ ᱯᱩᱞᱤᱥ ᱪᱮᱫᱟᱜ ᱱᱩᱠᱩ ᱠᱚᱝᱜᱨᱮᱥ ᱨᱮᱱ ᱠᱟᱹᱢᱤᱭᱟᱹ ᱠᱚᱠᱚ ᱮᱨᱮᱥᱴ ᱠᱮᱫ ᱠᱚᱣᱟ? ᱢᱮᱱᱠᱷᱟᱱ ᱱᱚᱣᱟ ᱵᱟᱠᱷᱨᱟ ᱛᱮ ᱟᱨᱚ ᱡᱟᱹᱥᱛᱤ ᱵᱟᱲᱟᱭ ᱞᱟᱹᱜᱤᱫ ᱛᱮ ᱟᱵᱚ ᱥᱟᱞᱟᱜ ᱱᱤᱛ ᱡᱚᱯᱲᱟᱣ ᱢᱮᱱᱟᱭᱟ ᱯᱷᱳᱱ ᱠᱚᱞ ᱨᱮ ᱥᱤᱱᱤᱭᱟᱨ ᱡᱟᱨᱱᱟᱞᱤᱥᱴ ᱥᱚᱯᱚᱱ ᱵᱮᱨᱟ᱾ ᱟᱵᱚ ᱴᱷᱮᱱ ᱵᱚᱱ ᱪᱟᱞᱟᱜᱼᱟ᱾ স্বপন দা, আমি এই মুহূর্তে আপনার কাছে জানতে চাইবো, এই পেট্রোল, ডিজেল এবং গ্যাসের দাম দৈনন্দিন এত হারে বেড়ে যাচ্ছে, আর এই মুহূর্তে কংগ্রেস পার্টির অনেকগুলো সদস্যকে গ্রেপ্তারও করা হয়েছে এবং এই নিয়ে এখনো পর্যন্ত কেন্দ্র সরকার কোনো মুখ খোলেনি। কিন্তু সত্যি এই কথাটা জানার যে, যে সময় টিএমসির সদস্যরা কেন্দ্র সরকারের এই পেট্রোল ডিজেলের মূল্য বৃদ্ধির জন্য প্রতিবাদ জানায়, ওদেরকে অ্যারেস্ট করা হয়নি, কিন্তু কংগ্রেসের যে কর্মীরা ছিল তাদেরকে অ্যারেস্ট করা হয়েছে। কারণটা কি ছিল? দেখো, প্রথমেই বলি, আজকে তৃণমূল নেত্রী মমতা বন্দ্যোপাধ্যায়ের নির্দেশে আজকে সকাল থেকে রাজ্য এবং জেলার সর্বস্তরে কিন্তু পেট্রোল পণ্যের মূল্য বৃদ্ধির প্রতিবাদে তৃণমূল প্রতিবাদ বিক্ষোভ কর্মসূচি পালন করছে। ঠিক আজকে একই রকম কর্মসূচি কিন্তু গ্রহণ করেছিল প্রদেশ এবং যুব কংগ্রেসের পক্ষ থেকেও। এবং আজকে তারা প্রদেশ কংগ্রেস, প্রদেশ এবং যুব কংগ্রেসের পক্ষ থেকে বেশ জনা 50-এর মতো কর্মী সমর্থক তারা রাজভবন ঘেরাও কর্মসূচি নিয়েছিল, যদিও এটা তাদের ঘোষিত কর্মসূচি ছিল এবং পুলিশের অনুমতিও একটা ছিল বলে প্রাথমিকভাবে যা তারা জানিয়েছে। ফলে তারা যখন আজকে দুপুর 3:30টে নাগাদ রাজভবনের সামনে তারা যখন বিক্ষোভ কর্মসূচি পালন করতে, অর্থাৎ রাজভবন ঘেরাও কর্মসূচি পালন করার জন্য আসেন, তার আগে থাকতেই পুলিশ প্রিকশন ছিল, অর্থাৎ পুলিশি ঘেরা নিরাপত্তা সেখানে ছিল। কারণ আগেই বলে রাখি, রাজভবন কিন্তু হাই সিকিউরিটি জোন এবং তার সামনে এবং চারপাশে 144 ধারা জারি করা থাকে, যার জন্য এবং 144 ধারা যেখানে জারি করা থাকে এবং হাই সিকিউরিটি জোন হওয়ার জন্য সেখানে কিন্তু মানে একের বেশি জমায়েতই সেখানে কিন্তু নিষেধ। অর্থাৎ সেখানে কিন্তু যে কোনো ধরনের জমায়েতই কিন্তু, জমায়েতের উপরে নিষেধাজ্ঞা জারি থাকে। ফলে স্বপনদা, একটু এখন সময় হয়েছে বিরতি নেবার। আপনি জুড়ে থাকুন আমাদের সাথে, বিরতির পর আবার আপনার কাছে ঘুরে আসছি। ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱣᱮᱫ ᱛᱟᱦᱮᱸᱫ ᱯᱮᱴᱨᱳᱞ, ᱰᱤᱡᱮᱞ ᱟᱨ ᱜᱮᱥ ᱨᱮᱱᱟᱜ ᱜᱚᱱᱚᱝ ᱵᱟᱠᱷᱨᱟ ᱛᱮ᱾ আমি এখন আবার চলে যাব স্বপনদার কাছে। স্বপনদা, এই মুহূর্তে যাদেরকে অ্যারেস্ট করা হয়েছে, এই নিয়ে কি আপডেট আছে এবং কেন্দ্র সরকার এই নিয়ে তার প্রতিক্রিয়া কি? দেখো, এখনো পর্যন্ত যাদের গ্রেপ্তার করা হয়েছে তাদেরকে লালবাজারে নিয়ে যাওয়ার পর লালবাজার সেন্ট্রাল লকআপে তাদেরকে নিয়ে যায় এবং সেখান থেকে তাদেরকে কিন্তু জামিনে ছেড়ে দেওয়া হয়। লালবাজার ইতিমধ্যেই তাদের কিন্তু ছেড়ে দেওয়া হয়েছে। এবং দেখো, এখনো পর্যন্ত কেন্দ্রীয় সরকারের তরফ থেকে, কোনো তরফ থেকে কিন্তু কোনো রকম ভাবে কোনো প্রতিক্রিয়া পাওয়া যায়নি। কারণ আজকে সারা পশ্চিমবঙ্গ জুড়ে কংগ্রেস শুধু নয়, তৃণমূল কংগ্রেস আজকে সর্বাত্মক আন্দোলন গড়ে তুলেছে এবং তারা এই আন্দোলনটাকে আগামী দিনেও চালিয়ে নিয়ে যাবেন। মূলত পেট্রোপণ্যের মূল্যবৃদ্ধির জন্য কেন্দ্রীয় সরকার এবং নরেন্দ্র মোদী সরকারকেই তারা দায়ী করছেন। ফলে এটাকে সামনে রেখে তারা প্রচার চালিয়ে যাচ্ছেন। এবং তার জন্য মুখ্যমন্ত্রীর নির্দেশে অর্থাৎ দলনেত্রীর নির্দেশে কিন্তু আজকে তৃণমূল কর্মী সমর্থকরা সর্বত্র বিক্ষোভ দেখিয়েছে। তোমার যেটা প্রশ্ন ছিল, তাহলে তৃণমূল কংগ্রেস কর্মীরাও বিক্ষোভ দেখিয়েছে, তাদের কেন গ্রেপ্তার করা হলো না? এখানে তোমায় বলে রাখি যে আজকে সারা রাজ্য জুড়ে বিক্ষোভ দেখালো, এমন কোনো হাই সিকিউরিটি জোন বা এমন কোনো 144 ধারা জারি আছে এমন কোনো জায়গায় কিন্তু তৃণমূল কর্মী সমর্থকরা বিক্ষোভ করেননি। তারা মূলত রাস্তার মোড়, বড় রাস্তা এবং কোনো উল্লেখযোগ্য কোনো জায়গার মধ্যে তারা এই বিক্ষোভ দেখিয়েছে, যে মঞ্চ বেঁধেছে, বিক্ষোভ করেছে, কিন্তু সেটা কোনো 144 ধারার মধ্যে নয়। সেই কারণেই, এবং সেই মঞ্চ বাঁধা হয়েছে পুলিশের অনুমতি নিয়ে, সেই কারণে কিন্তু তারা বিক্ষোভ প্রতিবাদ করলেও পুলিশের তরফ থেকে বাধার সম্মুখীন তাদের হতে হয়নি। কিন্তু আজকে প্রদেশ কংগ্রেসের যে বিক্ষোভ ছিল, সেটা একদম রাজভবন অর্থাৎ হাই সিকিউরিটি জোনের মধ্যে ঢুকে পড়ে 50 জন, অর্থাৎ যেখানে চারজনের বেশি যাওয়া যায় না 144 ধারার মধ্যে, সেখানে 50 জনের মতো কর্মী সমর্থক বিক্ষোভ দেখিয়েছে। তাই তাদেরকে আইনানুগভাবে তাদেরকে গ্রেপ্তার করে লালবাজার সেন্ট্রাল লকআপে নিয়ে যায় এবং তাদের পরবর্তীকালে সন্ধ্যের মধ্যে ছেড়েও দেওয়া হয়েছে। ᱚᱥᱚᱝᱠᱷᱚ ᱫᱷᱚᱱᱱᱚᱵᱟᱫ ᱥᱚᱯᱚᱱ ᱫᱟ᱾ ᱟᱢᱲᱟ ᱫᱮᱠᱷᱮ ᱱᱤᱞᱟᱢ, ᱟᱵᱚ ᱵᱚᱱ ᱟᱸᱡᱚᱢ ᱠᱮᱫᱟ ᱱᱤᱛ ᱦᱟᱹᱵᱤᱡ ᱛᱮ ᱯᱮᱴᱨᱳᱞ ᱰᱤᱡᱮᱞ ᱵᱟᱠᱷᱨᱟ ᱛᱮ ᱡᱟᱦᱟᱸ ᱮᱯᱮᱨᱦᱮᱸᱰᱮᱡ ᱛᱚᱸᱜᱮ ᱢᱮᱱᱟᱜᱼᱟ, ᱢᱮᱱᱫᱚ ᱴᱤᱮᱢᱥᱤ ᱨᱮᱱ ᱡᱟᱦᱟᱸᱭ ᱠᱟᱹᱢᱤᱭᱟᱹᱨ ᱠᱚ ᱡᱟᱦᱟᱸ ᱡᱟᱭᱜᱟ ᱨᱮ ᱦᱩᱞᱥᱟᱹᱭ ᱠᱚ ᱩᱫᱩᱜ ᱞᱮᱫᱟ, ᱩᱱᱠᱩ ᱫᱚ ᱦᱟᱭ ᱥᱤᱠᱤᱭᱩᱨᱤᱴᱤ ᱡᱟᱦᱟᱸ ᱨᱮ ᱢᱮᱱᱟᱜ ᱟᱠᱟᱫᱟ ᱚᱱᱠᱟᱱ ᱠᱳᱱᱳ ᱡᱟᱭᱜᱟ ᱵᱟᱝ ᱠᱟᱱᱟ᱾ ᱟᱨ ᱡᱟᱦᱟᱸ ᱨᱮ 144 ᱫᱷᱟᱨᱟ ᱡᱟᱹᱨᱤ ᱢᱮᱱᱟᱜᱼᱟ ᱚᱱᱠᱟᱱ ᱠᱳᱱᱳ ᱡᱟᱭᱜᱟ ᱨᱮᱫᱚ ᱟᱠᱚ ᱦᱩᱞᱥᱟᱹᱭ ᱵᱟᱝ ᱠᱚ ᱩᱫᱩᱜ ᱟᱠᱟᱫᱟ᱾ ᱢᱮᱱᱠᱷᱟᱱ ᱠᱚᱝᱜᱨᱮᱥ ᱨᱮᱱ ᱱᱩᱠᱩ ᱠᱟᱹᱢᱤᱭᱟᱹ ᱠᱚ ᱡᱟᱦᱟᱸ ᱡᱟᱭᱜᱟ ᱨᱮ ᱦᱩᱞᱥᱟᱹᱭ ᱠᱚ ᱩᱫᱩᱜ ᱞᱮᱫᱟ ᱚᱱᱟ ᱫᱚ ᱨᱟᱡᱽᱵᱷᱚᱵᱚᱱ ᱥᱩᱨ ᱨᱮ, ᱟᱨ ᱨᱟᱡᱽᱵᱷᱚᱵᱚᱱ ᱫᱚ ᱟᱹᱰᱤ ᱦᱟᱭ ᱥᱤᱠᱤᱭᱩᱨᱤᱴᱤ ᱛᱟᱦᱮᱱᱟ, ᱟᱨ ᱚᱱᱟ ᱥᱩᱨ ᱥᱩᱨ ᱥᱟᱰᱜᱮ ᱡᱟᱭᱜᱟ ᱠᱚᱫᱚ 144 ᱫᱷᱟᱨᱟ ᱡᱟᱹᱨᱤ ᱛᱟᱦᱮᱱᱟ, ᱟᱨ ᱚᱱᱟ ᱠᱷᱟᱹᱛᱤᱨ ᱛᱮᱜᱮ ᱟᱭᱤᱱ ᱥᱚᱢᱢᱚᱛᱚ ᱵᱷᱟᱵᱽᱛᱮ ᱩᱱᱠᱩ ᱠᱚ ᱮᱨᱮᱥᱴ ᱟᱠᱟᱫ ᱠᱚᱣᱟ ᱟᱨ ᱱᱤᱛ ᱫᱚ ᱩᱱᱠᱩ ᱠᱚ ᱟᱲᱟᱜ ᱟᱠᱟᱫ ᱠᱚᱣᱟ ᱦᱟᱸᱜ ᱱᱤᱛ ᱦᱟᱹᱵᱤᱡ ᱛᱮ᱾ ᱪᱚᱞᱚ ᱢᱤᱫᱴᱟᱝ ᱦᱩᱰᱤᱧ ᱢᱟᱪᱷᱟ ᱨᱚᱲ ᱵᱚᱱ ᱟᱸᱡᱚᱢᱟ ᱱᱚᱣᱟ ᱯᱮᱴᱨᱳᱞ ᱰᱤᱡᱮᱞ ᱵᱟᱠᱷᱨᱟ ᱛᱮ ᱪᱮᱫ ᱠᱚ ᱢᱮᱢᱮᱱ ᱠᱟᱱᱟ ᱦᱚᱲ ᱠᱚ᱾ কাঠের উনুন জ্বালিয়ে পাতা পুড়িয়ে আমরা রান্না করতে বাধ্য হয়েছি। কারণ আমরা তো গ্রামের মানুষ, আমরা তো উনুন জ্বালিয়ে রান্না করতাম, কিন্তু এই বর্বর মোদী সরকার উনি এসে বললেন যে তোমাদের চোখের ধোঁয়া জল জল দেখে, ধোঁয়া দেখে আমার কষ্ট হচ্ছে, আমি তোমাদের গ্যাস দিচ্ছি। আমাদের তখন একবার মাত্র ফ্রিতে গ্যাস দিয়েছেন, 500 টাকা করে দেবে বলেছিলেন করোনার প্রেক্ষাপটে, তাও আমরা পাইনি। কেউ একটা পেয়েছে, কেউ দুটো পেয়েছে, 500 টাকা গ্যাস একটা ফ্রি পেয়েছে। কিন্তু তারপরে উনি যখন ভর্তুকিটা তুলে নিলেন, তখন গ্যাসের দাম এত দিনের পর দিন বাড়িয়ে চলেছে, তা আমরা কোনো মতে আর গ্যাস ᱟᱸᱡᱚᱢ ᱠᱮᱫᱟ ᱵᱚᱱ ᱚ ᱤᱛᱟᱹᱜ ᱨᱮᱱᱟᱜ ᱠᱟᱛᱷᱟ, ᱢᱮᱱᱫᱚ ᱡᱟᱦᱟᱸ ᱯᱷᱨᱤ ᱛᱮ ᱜᱮᱥ ᱧᱟᱢ ᱨᱮᱱᱟᱜ ᱠᱟᱛᱷᱟ ᱛᱟᱦᱮᱸ ᱠᱟᱱᱟ, ᱚᱱᱟ ᱢᱤᱫ ᱫᱷᱟᱣ ᱢᱟᱛᱨᱚ ᱠᱚ ᱧᱟᱢ ᱟᱠᱟᱫᱟ ᱟᱨ ᱵᱟᱝ ᱠᱚ ᱧᱟᱢ ᱟᱠᱟᱫᱟ᱾ ᱟᱨ ᱠᱳᱨᱳᱱᱟ ᱨᱮᱱᱟᱜ ᱦᱟᱞᱚᱛ ᱨᱮ, ᱠᱳᱨᱳᱱᱟ ᱠᱟᱞ ᱨᱮ ᱡᱟᱦᱟᱸ 500 ᱠᱟᱛᱮᱫ ᱠᱟᱹᱣᱰᱤ ᱧᱟᱢ ᱨᱮᱱᱟᱜ ᱠᱟᱛᱷᱟ ᱛᱟᱦᱮᱸ ᱠᱟᱱᱟ, ᱚᱱᱟ ᱵᱟᱝ ᱠᱚ ᱧᱟᱢ ᱟᱠᱟᱫᱟ᱾ ᱱᱚᱣᱟ ᱫᱚ ᱢᱤᱫᱴᱟᱝ ᱚ ᱤᱛᱟᱹᱜ ᱠᱟᱱ ᱜᱮᱭᱟ᱾ ᱡᱟᱦᱟᱸ ᱚᱠᱛᱚ ᱢᱤᱫᱴᱟᱝ ᱯᱨᱚᱫᱷᱟᱱ ᱢᱚᱱᱛᱨᱤ ᱡᱚᱠᱷᱚᱱ ᱱᱚᱣᱟ ᱠᱟᱛᱷᱟᱭ ᱢᱮᱢᱮᱱ ᱠᱟᱱᱟᱭ ᱟᱨ ᱟᱭᱟᱜ ᱠᱟᱛᱷᱟ ᱨᱮ ᱟᱡ ᱜᱮ ᱵᱟᱭ ᱛᱟᱦᱮᱸ ᱫᱟᱲᱮᱭᱟᱜ ᱠᱟᱱᱟᱭ, ᱮᱱᱛᱮᱠᱷᱟᱱ ᱱᱚᱣᱟ ᱚ ᱤᱛᱟᱹᱜ ᱫᱚ ᱥᱟᱹᱨᱤ ᱜᱮᱭᱟ ᱟᱨ ᱱᱚᱛᱮ ᱠᱟᱹᱴᱤᱡ ᱢᱮᱫ ᱞᱩᱛᱩᱨᱟᱜ ᱞᱟᱜᱟᱣ ᱮᱭᱟ ᱯᱨᱚᱫᱷᱟᱱ ᱢᱚᱱᱛᱨᱤ᱾ ᱮᱱᱛᱮᱠᱷᱟᱱ ᱧᱮᱞ ᱫᱟᱵᱚᱱ ᱛᱤᱦᱤᱧ ᱡᱟᱦᱟᱸ ᱞᱮᱠᱟ ᱰᱤᱡᱮᱞ, ᱯᱮᱴᱨᱳᱞ ᱥᱟᱶᱛᱮ ᱜᱮᱥ, ᱦᱚᱸᱜᱼᱚᱭ ᱱᱚᱣᱟ ᱫᱤᱱᱟᱹᱢ ᱫᱤᱱ ᱨᱮᱱᱟᱜ ᱵᱮᱣᱦᱟᱨ ᱨᱮᱱᱟᱜ ᱢᱤᱫᱴᱟᱝ ᱫᱩᱨᱤᱵᱽ ᱠᱟᱱᱟ, ᱟᱨ ᱱᱚᱣᱟ ᱠᱚᱨᱮᱱᱟᱜ ᱜᱚᱱᱚᱝ ᱩᱱᱟᱹᱜ ᱟᱪᱠᱟ ᱜᱮ ᱵᱟᱹᱲᱛᱤ ᱞᱮᱱᱠᱷᱟᱱ ᱫᱚ ᱢᱟᱹᱱᱢᱤ ᱟᱹᱰᱤ ᱮᱴᱠᱮᱴᱚᱬᱮ ᱨᱮᱠᱚ ᱧᱩᱨᱩᱜᱼᱟ᱾ ᱟᱨ ᱱᱚᱝᱠᱟ ᱠᱟᱛᱮᱫ ᱜᱮ ᱢᱟᱹᱱᱢᱤ ᱛᱟᱞᱟᱨᱮ ᱚ ᱤᱛᱟᱹᱜ ᱛᱮᱫ ᱫᱚ ᱟᱨᱚ ᱡᱟᱹᱥᱛᱤ ᱪᱟᱞᱟᱜᱼᱟ ᱢᱤᱫᱴᱟᱝ ᱥᱚᱨᱠᱟᱨ ᱵᱤᱨᱩᱫᱽ ᱨᱮ᱾ ᱪᱚᱞᱚ, ᱧᱮᱞ ᱠᱮᱫᱟ ᱵᱚᱱ ᱛᱤᱦᱤᱧ ᱯᱮᱴᱨᱳᱞ, ᱰᱤᱡᱮᱞ ᱟᱨ ᱜᱮᱥ ᱵᱟᱠᱷᱨᱟ ᱛᱮ ᱡᱟᱦᱟᱸ ᱜᱟᱞᱢᱟᱨᱟᱣ ᱛᱟᱦᱮᱸ ᱠᱟᱱ ᱛᱟᱵᱚᱱ ᱱᱚᱣᱟ ᱫᱚᱨᱵᱟᱨ ᱟᱠᱷᱲᱟ ᱨᱮ᱾ ᱟᱨ ᱱᱚᱝᱠᱟ ᱜᱮ ᱟᱨᱦᱚᱸ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱟᱯᱮ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾ ᱤᱧ ᱦᱟᱛᱟᱣ ᱮᱫᱟ ᱵᱤᱫᱟᱹᱭ᱾ ᱢᱟ ᱮᱱᱠᱷᱟᱱ ᱡᱚᱦᱟᱨ᱾